ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮ ᱱᱚᱣᱟ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱯᱚᱥᱪᱤᱢ ᱵᱚᱝᱜᱚ ᱥᱚᱨᱠᱟᱨ ᱟᱹᱫᱤᱵᱟᱹᱥᱤ ᱩᱱᱱᱚᱭᱚᱱ ᱵᱤᱵᱷᱟᱜᱽ ᱟᱜ ᱥᱚᱦᱚᱡᱳᱜᱤᱛᱟ ᱛᱮ ᱯᱚᱞᱚᱢᱮᱱ 17 ᱰᱤᱥᱮᱢᱵᱚᱨ ᱦᱤᱞᱳᱜ ᱢᱤᱫ ᱢᱟᱦᱟ ᱨᱮᱱᱟᱜ ᱟᱱᱛᱚᱨᱡᱟᱛᱤᱠ ᱥᱮᱢᱤᱱᱟᱨ ᱦᱩᱭᱮᱱᱟ ᱦᱮᱲᱚᱢᱵᱚ ᱪᱚᱱᱫᱨᱚ ᱠᱚᱞᱮᱡᱽ ᱨᱮ᱾ ᱟᱨ ᱱᱚᱣᱟ ᱟᱠᱷᱲᱟ ᱥᱟᱯᱲᱟᱣ ᱨᱮ ᱜᱚᱲᱚ ᱞᱮᱠᱟᱛᱮ ᱛᱟᱦᱮᱸ ᱟᱠᱟᱱᱟ SC ST ᱥᱮᱞ᱾ ᱟᱨ ᱚᱱᱟ ᱥᱮᱢᱤᱱᱟᱨ ᱨᱮ ᱯᱮᱭᱟ ᱯᱟᱹᱨᱥᱤ ᱛᱮ, ᱢᱮᱱᱫᱚ ᱥᱟᱱᱛᱟᱲᱤ, ᱵᱟᱝᱞᱟ, ᱤᱝᱨᱮᱡᱤ ᱛᱮ ᱠᱷᱚᱸᱫᱽᱨᱚᱱ ᱥᱟᱠᱟᱢ ᱠᱚ ᱡᱚᱢᱟ ᱠᱮᱫᱟ᱾ ᱟᱨ ᱱᱚᱣᱟ ᱜᱮ ᱞᱟᱹᱭ ᱜᱟᱱᱚᱜᱚᱜᱼᱟ ᱡᱮ ᱯᱳᱭᱞᱳ ᱱᱚᱣᱟ ᱣᱮᱥᱴ ᱵᱮᱝᱜᱚᱞ ᱨᱮ ᱱᱚᱝᱠᱟᱱᱟᱜ ᱪᱤᱛᱟᱹᱨ ᱧᱮᱞ ᱧᱟᱢ ᱮᱱᱟ ᱡᱮ ᱢᱤᱫᱴᱟᱝ ᱥᱮᱢᱤᱱᱟᱨ ᱨᱮ ᱯᱮᱭᱟ ᱯᱟᱹᱨᱥᱤ ᱜᱮ ᱮᱠᱥᱮᱯᱴᱮᱵᱚᱞ ᱠᱟᱱᱟ᱾ ᱯᱚᱥᱪᱤᱢ ᱵᱚᱝᱜᱚ ᱥᱚᱨᱠᱟᱨ ᱟᱹᱫᱤᱵᱟᱹᱥᱤ ᱩᱱᱱᱚᱭᱚᱱ ᱵᱤᱵᱷᱟᱜᱟᱜ ᱜᱚᱲᱚ ᱥᱚᱦᱚᱫ ᱛᱮ ᱯᱚᱞᱚᱢᱮᱱ 17 ᱰᱤᱥᱮᱢᱵᱚᱨ ᱦᱤᱞᱳᱜ ᱢᱤᱫ ᱢᱟᱦᱟ ᱨᱮᱱᱟᱜ ᱟᱱᱛᱚᱨᱡᱟᱛᱤᱠ ᱥᱮᱢᱤᱱᱟᱨ ᱦᱩᱭᱮᱱᱟ ᱦᱮᱨᱚᱢᱵᱚ ᱪᱚᱱᱫᱨᱚ ᱠᱚᱞᱮᱡᱽ SC ST ᱥᱮᱞ ᱠᱚᱞᱮᱡᱽ ᱨᱮᱱᱟᱜ ᱚᱰᱤᱴᱳᱨᱤᱭᱟᱢ ᱦᱚᱞ ᱨᱮ, ᱡᱟᱦᱟᱸ ᱫᱚ ᱚᱱᱟ ᱩᱰᱷᱟᱹᱣ ᱥᱟᱹᱜᱩᱱ ᱠᱟᱹᱢᱤ ᱦᱚᱨᱟ ᱡᱮᱜᱮᱛ ᱵᱤᱨᱫᱟᱹᱜᱟᱲ ᱨᱤᱱ ᱯᱨᱮᱥᱤᱰᱮᱱᱴ ᱮ ᱛᱚᱨᱟᱣ ᱠᱮᱫᱟ᱾ ᱚᱱᱟ ᱥᱮᱢᱤᱱᱟᱨ ᱨᱮ ᱟᱭᱢᱟ ᱞᱮᱠᱟᱱ ᱠᱟᱛᱷᱟ ᱜᱮ ᱡᱟᱫᱚᱵᱯᱩᱨ ᱵᱤᱥᱥᱚᱵᱤᱫᱽᱫᱟᱞᱚᱭ ᱤᱛᱤᱦᱟᱥ ᱵᱤᱵᱷᱟᱜᱽ ᱨᱤᱱ ᱯᱨᱚᱯᱷᱮᱥᱚᱨ ᱰᱚᱠᱴᱚᱨ ᱨᱩᱯ ᱠᱩᱢᱟᱨ ᱵᱚᱨᱢᱚᱱ ᱦᱚᱸᱭ ᱫᱚᱦᱚ ᱞᱮᱫᱼᱟ᱾ ᱚᱱᱠᱟ ᱞᱮᱠᱟᱜᱮ ᱡᱟᱦᱟᱸᱭ ᱫᱚ ᱥᱤᱠᱠᱷᱟ ᱥᱚᱝᱥᱚᱫ ᱨᱤᱱ ᱥᱚᱪᱤᱵᱽ ᱜᱩᱨᱩᱯᱚᱫᱚ ᱥᱚᱨᱮᱱ ᱞᱮᱠᱟᱱ ᱟᱭᱢᱟ ᱢᱟᱱᱟᱱ ᱱᱮᱣᱛᱟ ᱯᱮᱲᱟ ᱜᱮ ᱚᱱᱟ ᱴᱷᱟᱶ ᱨᱮ ᱟᱠᱚᱣᱟᱜ ᱫᱟᱢᱟᱱ ᱫᱟᱢᱟᱱ ᱠᱟᱛᱷᱟ ᱠᱚ ᱫᱚᱦᱚ ᱞᱮᱫᱼᱟ᱾ ᱚᱱᱟ ᱴᱷᱟᱶ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱥᱟᱶᱦᱮᱫ ᱫᱚᱨᱚᱫᱤᱭᱟ ᱥᱟᱨᱚᱫᱟ ᱯᱨᱚᱥᱟᱫᱽ ᱠᱤᱥᱠᱩ ᱞᱮᱠᱟᱱ ᱟᱭᱢᱟ ᱢᱟᱱᱟᱱ ᱯᱮᱲᱟ ᱜᱮ᱾ ᱢᱮᱱᱠᱷᱟᱱ ᱱᱚᱣᱟ ᱴᱷᱟᱶ ᱨᱮ ᱟᱭᱢᱟ ᱫᱤᱱ ᱠᱷᱚᱱ ᱜᱮ ᱱᱚᱝᱠᱟ ᱞᱮᱠᱟᱱᱟᱜ ᱠᱟᱹᱢᱤ ᱦᱚᱨᱟ ᱠᱚ ᱥᱟᱛ ᱥᱟᱯᱲᱟᱣ ᱟᱹᱜᱩᱭᱮᱫ ᱛᱟᱦᱮᱸ ᱠᱟᱱᱟ, ᱢᱮᱱᱠᱷᱟᱱ ᱱᱮᱥ ᱫᱚ ᱱᱟᱥᱮ ᱵᱷᱮᱜᱟᱨ ᱧᱮᱞ ᱧᱟᱢ ᱮᱱᱟ᱾ ᱢᱮᱱᱫᱚ ᱚᱱᱟ ᱴᱷᱟᱶ ᱨᱮ ᱥᱟᱱᱛᱟᱲᱤ, ᱵᱟᱝᱞᱟ, ᱤᱝᱨᱮᱡᱤ ᱯᱮᱭᱟ ᱯᱟᱹᱨᱥᱤ ᱛᱮ ᱠᱷᱚᱸᱫᱽᱨᱚᱱᱤᱭᱟᱹ ᱠᱚ ᱥᱚᱦᱚᱨ ᱥᱮᱴᱮᱨ ᱛᱟᱦᱮᱸ ᱠᱟᱱᱟ ᱟᱨ ᱟᱠᱚᱣᱟᱜ ᱫᱟᱢᱟᱱ ᱫᱟᱢᱟᱱ ᱯᱩᱛᱷᱤ ᱯᱚᱛᱚᱵ ᱠᱚ ᱩᱪᱷᱟᱹᱱ ᱥᱚᱫᱚᱨ ᱠᱮᱫᱼᱟ ᱟᱨ ᱟᱠᱚᱣᱟᱜ ᱫᱟᱢᱟᱱ ᱫᱟᱢᱟᱱ ᱠᱟᱛᱷᱟ ᱦᱚᱸᱠᱚ ᱫᱚᱦᱚ ᱠᱮᱫᱼᱟ᱾ ᱵᱟᱰᱟᱭ ᱠᱟᱱᱟ ᱵᱟᱝᱢᱟ ᱱᱮᱥ ᱫᱚ ᱚᱱᱟ ᱴᱷᱟᱶ ᱨᱮ ᱵᱤᱨᱥᱟ ᱢᱩᱱᱰᱟ ᱨᱤᱱ ᱵᱚᱝᱥᱚᱫᱷᱚᱨ, ᱡᱟᱦᱟᱸᱭ ᱫᱚ 1908 ᱥᱟᱹᱦᱤᱛ ᱨᱮ CNT ᱛᱮᱭᱟᱨ ᱞᱮᱫᱼᱟ ᱟᱨ ᱩᱱᱤ ᱨᱤᱱ ᱵᱚᱝᱥᱚᱫᱷᱚᱨ ᱜᱮ ᱱᱮᱥ ᱫᱚᱠᱚ ᱥᱚᱦᱚᱨ ᱥᱮᱴᱮᱨ ᱞᱮᱱᱟ ᱚᱱᱟ ᱴᱷᱟᱶ ᱨᱮ᱾ बिरसा मुंडा का पोता, झारखंड उलियातू से इस प्रोग्राम में उपस्थित हूँ। और यहाँ जो हमारे आदिवासियों का जो सम्मेलन है, बहुत ही अच्छा लगा। और यहाँ हमारे विरासत और संस्कृति के बारे में बात हुआ, इसके प्रति बहुत ही आभार व्यक्त करता हूँ। और यहाँ हमारे आदिवासी लोगों की ही मुख्य बातचीत है, जो आदिवासी ही हमारे देश की रक्षा के लिए, हमारे जल, जंगल, जमीन, भाषा को बचाने के लिए हमारे पूर्वजों ने अपना जान आहुति दिया और आज अंग्रेज़ों के खिलाफ लड़ाई लड़ करके स्वतंत्र हमें मिला है। और ᱟᱵᱚᱣᱟᱜ ᱫᱤᱥᱚᱢ ᱟᱵᱚᱣᱟᱜ ᱨᱟᱡᱽ ᱢᱮᱱᱛᱮ ᱠᱟᱡᱤ ᱞᱟᱜᱼᱮ, ᱤᱱᱟ ᱠᱟᱡᱤ ᱟᱵᱚ ᱯᱩᱨᱟᱹ ᱠᱟᱵᱚ, ᱢᱚᱦᱟᱯᱩᱨᱩᱥ ᱠᱚᱣᱟᱜ ᱠᱟᱡᱤ ᱠᱚ ᱟᱵᱚ ᱯᱩᱨᱟᱹ ᱠᱟ, ᱟᱨ ᱤᱱ ᱞᱮᱠᱟᱱ ᱠᱟᱡᱤ ᱠᱚᱛᱮ ᱟᱵᱚ ᱢᱚᱡᱽ ᱥᱚᱝᱜᱚᱴᱷᱚᱱ ᱨᱮ ᱢᱚᱡᱽ ᱥᱚᱞᱟ ᱨᱮ ᱛᱟᱹᱭ ᱠᱮᱭᱟ ᱛᱮ ᱟᱵᱚ ᱫᱤᱥᱚᱢ ᱵᱚ ᱵᱟᱧᱪᱟᱣ ᱠᱟ᱾ हम लोग सभी महापुरुषों के पद चिन्ह पर चलकर आपकी रक्षा और संस्कृति को बचाए रखने का हमें कोशिश करना चाहिए और संगठन बनाते हुए हमें आदिवासी एकता जिंदाबाद रहे। ᱚᱱᱟ ᱠᱷᱟᱹᱛᱤᱨ ᱜᱮ ᱵᱤᱨᱥᱟ ᱢᱩᱱᱰᱟ ᱨᱤᱱ ᱵᱚᱝᱥᱚᱫᱷᱚᱨ ᱥᱩᱠᱨᱟᱢ ᱢᱩᱱᱰᱟ ᱵᱤᱨᱥᱟ ᱢᱩᱱᱰᱟ ᱥᱮᱵᱟ ᱥᱚᱢᱤᱛᱤ ᱦᱚᱛᱮᱛᱮ ᱠᱟᱹᱣᱰᱤ ᱜᱚᱲᱚ ᱠᱷᱚᱱ ᱮᱛᱚᱦᱚᱵ ᱠᱟᱛᱮ ᱟᱭᱢᱟ ᱞᱮᱠᱟᱱ ᱫᱟᱢᱟᱱ ᱫᱟᱢᱟᱱ ᱡᱤᱱᱤᱥ ᱛᱮᱠᱚ ᱥᱟᱨᱦᱟᱣ ᱠᱮᱫᱮᱭᱟ᱾ হেরম্বচন্দ্র কলেজ এসসি এসটি সেল এবং আইকিউএসির যৌথ উদ্যোগে এবং পশ্চিমবঙ্গ সরকার আদিবাসী উন্নয়ন বিভাগের সহায়তায় আজকে এই আন্তর্জাতিক সেমিনার আয়োজন করা হয়েছে এবং যেখানে আমাদের পৃষ্ঠপোষক হিসেবে এবং আমাদের উৎসাহদাত্রী হিসেবে আমরা আমাদের প্রিন্সিপাল ম্যামকে পেয়েছি। এবং এই সেমিনারের যে শিরোনাম তা হচ্ছে Tribal Culture and Movements in India Before and After Independence, অর্থাৎ ভারতের আদিবাসীদের যে ঐতিহ্য, সংস্কৃতির যে ঐতিহ্য, প্রবহমান যে সংগ্রাম এবং এখনও যেটা চলছে অস্তিত্ব রক্ষার, বা কখনো সেটা ভাষার জন্য, কখনো বা নিজের অধিকার দেখার জন্য, বা কখনো বা সংস্কৃতির জন্য সেই অধিকার পাওয়ার যে লড়াই, সেই ইতিহাসকে তুলে ধরা এবং তার পাশাপাশি আদিবাসী যে সংস্কৃতি রয়েছে, তাদের যে লোকাচার রয়েছে, রীতিনীতি রয়েছে, আমরা তো শহরের বুকে শুধুমাত্র তাদের ওই নাচ এবং গানটুকুই আমরা জানি এবং সেটা কেন হয়, কোন ঋতুতে কোন নাচ গান করে তারা, সেটা আমরা জানি না। বা নগর সভ্যতার মানুষ হয়তো সেই সম্পর্কে সেইভাবে ওয়াকিবহাল নন। এই যে একটা আমরা ওরার যে একটা বিভাজন থাকে, সেই বিভাজনটা এখানে মুছে দিতে চেয়েছি, যে সবাই সবার কালচারটা একটু যেন আমরা জানতে পারি, সহাবস্থানটা যেন প্রকৃত সহাবস্থান হয়ে ওঠে। এই ইচ্ছে থেকেই আমাদের এই সেমিনারের আয়োজন, এবং যেখানে আমরা পাশে পেয়েছি এবং যেমন আমরা উপদেষ্টা হিসেবে আমাদের প্রাক্তন অধ্যাপক ডক্টর অমিত দাশগুপ্ত মহাশয়ের কথা বলবো, এবং অবশ্যই উৎসাহদাত্রী হিসেবে আমাদের প্রিন্সিপাল ম্যাম, আমাদের অধ্যক্ষা ডক্টর নবনীতা চক্রবর্তীর কথা বলবো, যাদের উৎসাহ ছাড়া এটা সম্ভব হতো না। ᱵᱟᱰᱟᱭ ᱡᱚᱝ ᱠᱟᱛᱷᱟ ᱠᱟᱱᱟ ᱵᱟᱝᱢᱟ ᱚᱱᱟ ᱴᱷᱟᱶ ᱨᱮ 49ᱴᱤ ᱜᱚᱵᱮᱥᱚᱱᱟ ᱯᱚᱛᱨᱚ ᱦᱚᱸᱠᱚ ᱟᱹᱜᱩ ᱞᱮᱫᱼᱟ, ᱡᱟᱦᱟᱸ ᱨᱮ ᱚᱱᱞᱟᱭᱤᱱ ᱠᱷᱚᱱ ᱮᱛᱚᱦᱚᱵ ᱠᱟᱛᱮᱫ ᱚᱯᱷᱞᱟᱭᱤᱱ ᱛᱮᱦᱚᱸ ᱚᱱᱟ ᱴᱷᱟᱶ ᱨᱮ ᱟᱠᱚᱣᱟᱜ ᱯᱨᱚᱡᱮᱠᱴ ᱠᱚ ᱩᱫᱩᱜ ᱩᱫᱮᱞ ᱞᱮᱫᱼᱟ᱾ ᱟᱨ ᱩᱱᱠᱩ ᱢᱩᱫᱽ ᱨᱮᱜᱮ ᱢᱤᱫ ᱫᱚᱭ ᱛᱟᱦᱮᱸ ᱠᱟᱱᱟ ᱥᱟᱱᱛᱟᱲᱤ ᱵᱤᱵᱷᱟᱜᱽ ᱨᱤᱱ, ᱡᱟᱦᱟᱸᱭ ᱫᱚ ᱯᱚᱵᱤᱛᱨᱟ ᱦᱮᱢᱵᱨᱚᱢ ᱠᱚ ᱢᱮᱛᱟᱭ ᱠᱟᱱᱟ᱾ ᱵᱟᱰᱟᱭ ᱠᱟᱱᱟ ᱵᱟᱝᱢᱟ ᱚᱱᱟ ᱡᱮᱜᱮᱛ ᱵᱤᱨᱫᱟᱹᱜᱟᱲ ᱨᱮ ᱥᱟᱱᱛᱟᱲᱤ ᱵᱤᱵᱷᱟᱜᱽ ᱵᱟᱹᱱᱩᱜ ᱨᱮᱦᱚᱸ SC ST ᱥᱮᱞ ᱨᱮᱱᱟᱜ ᱡᱟᱦᱟᱸ ᱟᱱᱟᱴ ᱮᱴᱠᱮᱴᱚᱬᱮ ᱥᱮ ᱡᱟᱦᱟᱸ ᱠᱟᱹᱢᱤ ᱦᱚᱨᱟ ᱠᱚ ᱛᱟᱦᱮᱸ ᱠᱟᱱᱟ, ᱚᱱᱟ ᱥᱟᱱᱟᱢᱟᱜ ᱜᱮ ᱚᱱᱟ ᱴᱷᱟᱶ ᱨᱮ ᱥᱟᱨ ᱥᱟᱹᱜᱩᱱ ᱮᱱᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ TV᱾